ᱤᱡ ᱩᱨᱩ ᱪᱮᱫ ᱞᱮᱠᱟ ᱠᱚ ᱰᱷᱮᱠᱟ ᱟᱨ ᱪᱮᱫ ᱚᱱᱮ ᱟᱠᱚᱣᱟᱜ ᱤᱭᱟᱹ ᱚᱱᱟ ᱜᱩᱨᱤᱡ ᱠᱚ ᱰᱷᱮᱠᱟ ᱤᱫᱤᱭᱟ, ᱴᱷᱤᱠ ᱚᱱᱮ ᱚᱱᱠᱟ ᱞᱮᱠᱟ ᱜᱮ ᱱᱩᱠᱤᱱ ᱫᱚ ᱢᱩᱨᱩᱠ ᱠᱤᱱ ᱰᱷᱮᱠᱟᱜ ᱠᱟᱱᱟ᱾ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱟᱨ ᱱᱚᱣᱟ ᱟᱵᱚᱣᱟᱜ ᱯᱷᱮᱥᱵᱩᱠ ᱯᱮᱡᱽ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱤᱥᱟᱹᱭ ᱵᱚᱭᱦᱟ ᱛᱟᱹᱠᱤᱱ ᱨᱤᱯᱞᱟᱭ ᱵᱚᱱ ᱮᱢᱟ ᱠᱤᱱᱟ᱾ ᱤᱭᱩᱴᱩᱵᱽ ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱ ᱛᱟᱹᱠᱤᱱᱟ, ᱢᱤᱫᱴᱮᱱ ᱫᱚ ᱦᱩᱭᱩᱜ ᱠᱟᱱᱟ ᱟᱯᱮᱨᱮᱱ ᱡᱩᱜᱽᱱᱩ ᱵᱟᱹᱵᱩ, ᱟᱨ ᱢᱤᱫᱴᱮᱱ ᱫᱚ ᱦᱩᱭᱩᱜ ᱠᱟᱱᱟ ᱡᱤᱥᱩ ᱢᱮᱛᱟᱢ ᱠᱟᱱ ᱤᱭᱩᱴᱩᱵᱽ ᱪᱮᱱᱮᱞ᱾ ᱚᱠᱛᱚ ᱵᱟᱵᱚᱱ ᱠᱩᱲᱟᱹᱣ ᱫᱟᱲᱮ ᱟᱠᱟᱫ ᱠᱷᱟᱹᱛᱤᱨ ᱠᱟᱹᱴᱤᱡ ᱞᱮᱴ ᱮᱱᱟ ᱨᱤᱯᱞᱟᱭ ᱵᱷᱤᱰᱤᱭᱳ ᱟᱹᱜᱩᱛᱮ᱾ ᱟᱫᱚ ᱱᱚᱣᱟ ᱨᱤᱯᱞᱟᱭ ᱵᱷᱤᱰᱤᱭᱳ ᱟᱹᱜᱩ ᱛᱮᱵᱚᱱ ᱵᱟᱫᱽᱫᱷᱚᱭᱮᱱᱟ᱾ ᱠᱟᱨᱚᱱ ᱫᱚ ᱦᱩᱭᱩᱜ ᱠᱟᱱᱟ, ᱠᱟᱛᱷᱟ ᱫᱚ ᱨᱟᱠᱟᱵ ᱞᱮᱱᱟ ᱤᱥᱟᱹᱭ ᱥᱟᱱᱛᱟᱞ ᱠᱚ ST ᱠᱷᱚᱱ ᱰᱤᱞᱤᱥᱴᱤᱝ ᱠᱚ ᱢᱮᱱ ᱞᱮᱫ ᱛᱟᱦᱮᱸᱫ, ᱡᱮ ST ᱠᱷᱚᱱ ᱠᱚ ᱰᱤᱞᱤᱥᱴᱤᱝ ᱠᱚᱣᱟ᱾ ᱛᱚ ᱚᱱᱟ ᱠᱷᱟᱹᱛᱤᱨ ᱜᱮ ᱠᱟᱛᱷᱟ ᱠᱚᱫᱚ ᱨᱟᱠᱟᱵ ᱟᱠᱟᱱᱟ᱾ ᱚᱱᱟ ᱯᱚᱨᱮ ᱜᱮ ᱡᱩᱜᱽᱱᱩ ᱟᱨ ᱤᱧᱟᱹᱜ ᱨᱚᱯᱚᱲ ᱦᱩᱭ ᱞᱮᱱᱟ᱾ ᱚᱱᱟ ᱥᱟᱶᱛᱮ ᱟᱨ ᱢᱤᱫᱴᱮᱱ ᱜᱚᱢᱠᱮ ᱛᱟᱦᱮᱸ ᱠᱟᱱᱟᱭ, ᱟᱞᱮ ᱛᱟᱞᱟᱨᱮ ᱨᱚᱯᱚᱲ ᱦᱩᱭ ᱞᱮᱱᱟ᱾ ᱚᱱᱟ ᱯᱚᱨ ᱠᱷᱚᱱᱟᱜ ᱜᱮ ᱱᱚᱣᱟ ᱠᱚ ᱠᱟᱛᱷᱟ ᱠᱚᱫᱚ ᱨᱟᱠᱟᱵ ᱟᱠᱟᱱᱟ᱾ ᱪᱮᱫ ᱠᱚ ᱠᱟᱛᱷᱟ ᱠᱚ ᱨᱟᱠᱟᱵ ᱟᱠᱟᱱᱟ, ᱱᱚᱣᱟ ᱠᱚᱜᱮ ᱵᱚᱱ ᱨᱚᱯᱚᱲᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱯᱳᱭᱞᱳ ᱛᱮ ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱪᱮᱫ ᱮ ᱢᱮᱱ ᱮᱫᱟ, ᱚᱱᱟ ᱜᱮᱵᱚᱱ ᱟᱸᱡᱚᱢ ᱠᱟᱜ ᱞᱮᱜᱮ᱾ ᱪᱚᱞᱚ᱾ ᱛᱮᱦᱮᱧ ᱚᱠᱚᱭ ᱡᱮ ᱥᱩᱞᱩᱠ ᱟᱨ ᱥᱟᱱᱛᱤ ᱨᱮ ᱵᱟᱭ ᱛᱟᱦᱮᱱ ᱠᱟᱱ, ᱩᱱᱤ ᱫᱚ ᱥᱟᱹᱨᱤᱜᱮ ᱤᱥᱟᱹᱭ ᱵᱤᱨᱳᱫᱷᱤ ᱠᱟᱱ ᱜᱮᱭᱟᱭ᱾ ᱪᱮᱫᱟᱜ ᱡᱮ ᱩᱱᱤᱜᱮ ᱱᱚᱣᱟ ᱱᱟᱯᱷᱨᱟᱛ ᱫᱚᱭ ᱯᱷᱮᱞᱟᱣᱮᱫ ᱠᱟᱱᱟ, ᱯᱷᱟᱭᱞᱟᱣᱮᱫ ᱠᱟᱱᱟ᱾ ᱟᱨ ᱚᱱᱟ ᱠᱷᱟᱹᱛᱤᱨ ᱛᱮᱜᱮ ᱛᱮᱦᱮᱧ ᱱᱚᱜᱼᱚ ᱱᱚᱝᱠᱟ ᱫᱚ ᱦᱩᱭᱩᱜ ᱠᱟᱱᱟ᱾ ᱡᱮ ᱟᱸᱡᱚᱢ ᱠᱮᱫ ᱜᱮᱭᱟᱵᱚᱱ, ᱢᱮᱱ ᱦᱚᱪᱚᱭᱮᱫᱟᱭ ᱡᱟᱦᱟᱸᱭ ᱥᱩᱞᱩᱠ ᱨᱮ ᱵᱟᱝ ᱠᱚ ᱛᱟᱦᱮᱱ ᱠᱟᱱᱟ, ᱟᱛᱚᱝᱠᱚ ᱠᱚ ᱯᱷᱮᱞᱟᱣ ᱫᱟ, ᱩᱱᱠᱩ ᱫᱚ ᱠᱟᱱᱟ ᱠᱚ ᱤᱥᱟᱹᱭ ᱵᱤᱨᱳᱫᱷᱤ᱾ ᱟᱨ ᱤᱥᱟᱹᱭ ᱦᱚᱲ ᱫᱚ ᱩᱱᱠᱩ ᱫᱚ ᱢᱚᱡᱽ ᱦᱚᱲ ᱠᱟᱱᱟ ᱠᱚ᱾ ᱛᱮᱦᱮᱧ ᱚᱠᱚᱭ ᱠᱚ ᱥᱩᱞᱩᱠ ᱟᱨ ᱥᱟᱱᱛᱤ ᱥᱮ ᱢᱚᱡᱽ ᱟᱨ ᱵᱮᱵᱚᱦᱟᱨ ᱠᱚ ᱵᱮᱵᱚᱦᱟᱨ ᱫᱟ, ᱩᱱᱠᱩ ᱫᱚ ᱛᱮᱦᱮᱧ ᱟᱵᱚ ᱤᱥᱟᱹᱭ ᱦᱚᱲ ᱠᱚ᱾ ᱛᱚ ᱱᱚᱣᱟ ᱨᱤᱯᱞᱟᱭ ᱵᱷᱤᱰᱤᱭᱳ ᱟᱹᱜᱩ ᱛᱤᱧ ᱵᱟᱫᱽᱫᱷᱚᱜ ᱠᱟᱱᱟ, ᱡᱟᱦᱟᱸ ᱢᱟᱨᱮ ᱟᱠᱟᱱ ᱵᱷᱤᱰᱤᱭᱳ ᱚᱱᱟ ᱠᱚ ᱩᱫᱩᱜ ᱥᱚᱫᱚᱨ ᱛᱤᱧ ᱵᱚᱲᱦᱮᱜ ᱠᱟᱱᱟ, ᱵᱟᱫᱽᱫᱷᱚᱜ ᱠᱟᱱᱟ᱾ ᱚᱠᱚᱭ ᱵᱷᱟᱞᱮ ᱠᱚ ᱵᱮᱵᱚᱦᱟᱨ ᱫᱟ, ᱚᱠᱚᱭ ᱵᱟᱹᱲᱤᱡ ᱠᱚ ᱵᱮᱵᱚᱦᱟᱨ ᱫᱟ, ᱚᱱᱟ ᱵᱷᱤᱰᱤᱭᱳ ᱧᱮᱞ ᱞᱮᱠᱷᱟᱱ ᱜᱮᱵᱚᱱ ᱵᱩᱡᱽ ᱫᱟᱲᱮᱭᱟᱜᱼᱟ᱾ ᱪᱚᱞᱚ ᱚᱱᱟ ᱞᱟᱦᱟ ᱵᱷᱤᱰᱤᱭᱳ ᱵᱚᱱ ᱧᱮᱞ ᱠᱟᱜ ᱞᱮᱜᱮ᱾ ᱪᱚᱞᱚ᱾ ᱩᱰᱩᱠ ᱦᱚᱪᱚ ᱠᱤᱫᱤᱧᱟ᱾ ᱤᱥᱟᱹᱭᱚᱜ ᱯᱮ ᱟᱹᱰᱤ ᱩᱥᱟᱹᱨᱟ᱾ ᱮᱱᱛᱮ ᱤᱥᱟᱹᱭ ᱦᱚᱲ ᱫᱚ ᱟᱵᱚ ᱫᱚ ᱡᱤᱣᱮᱫ ᱤᱥᱚᱨ ᱵᱟᱵᱟ ᱦᱮᱱᱟᱭ ᱛᱟᱵᱚᱱᱟ᱾ ᱩᱱᱠᱩ ᱚᱡᱷᱟ ᱯᱩᱡᱟᱹ ᱵᱚᱸᱜᱟ ᱵᱩᱨᱩ ᱫᱚᱠᱚ ᱵᱟᱝ ᱠᱟᱱᱟ ᱟᱵᱚᱨᱮᱱ ᱫᱚ᱾ ᱦᱮᱸ᱾ ᱩᱱᱤ ᱫᱚ ᱥᱚᱭᱛᱟᱱ ᱠᱟᱱᱟ᱾ ᱩᱱᱤ ᱢᱟ ᱪᱚᱴ ᱥᱮᱨᱢᱟ ᱠᱷᱚᱡ ᱵᱟᱵᱟᱭ ᱞᱮᱵᱮᱫ ᱧᱩᱨᱦᱟᱹ ᱟᱠᱟᱫᱮ, ᱟᱭᱟᱜ ᱨᱟᱡᱽ ᱨᱮ ᱵᱟᱭ ᱠᱩᱥᱤᱭᱟᱫᱮ ᱛᱮ᱾ ᱦᱮᱸ, ᱚᱠᱚᱭᱴᱟᱜ ᱞᱮᱵᱮᱫ ᱧᱩᱨᱦᱟᱹ ᱠᱟᱫᱮᱭᱟ? ᱩᱱᱤ ᱥᱟᱭᱛᱟᱱ, ᱚᱠᱚᱭ ᱫᱚᱵᱚ ᱯᱩᱡᱟᱹᱣᱟᱭ ᱠᱟᱱ ᱚᱛ ᱨᱮ᱾ ᱦᱮᱸ᱾ ᱩᱱᱤ ᱥᱟᱭᱛᱟᱱ ᱫᱚ ᱪᱚᱴ ᱥᱮᱨᱢᱟ ᱠᱷᱚᱡ ᱮ ᱞᱮᱵᱮᱫ ᱧᱩᱨᱦᱟᱹ ᱟᱠᱟᱫᱮᱭᱟ, ᱟᱭᱟᱜ ᱠᱟᱛᱷᱟ ᱵᱟᱭ ᱥᱮᱱᱟᱜ ᱠᱟᱱ ᱛᱟᱦᱮᱸᱜᱼᱟ᱾ ᱩᱱᱤ ᱫᱚ ᱟᱡ ᱜᱮ ᱢᱟᱹᱞᱤᱠᱮ ᱵᱮᱱᱟᱜᱼᱟ ᱢᱮᱱᱛᱮ᱾ ᱥᱟᱭᱛᱟᱱ ᱫᱚ ᱚᱠᱚᱭᱴᱟᱜ ᱠᱟᱱᱟ, ᱚᱱᱟ ᱵᱟᱹᱧ ᱵᱩᱡᱷᱟᱹᱣ ᱧᱟᱢ ᱩᱛᱟᱹᱨ ᱫᱟ᱾ ᱥᱟᱭᱛᱟᱱ ᱫᱚ ᱞᱩᱥᱤᱯᱷᱚᱨ ᱧᱩᱛᱩᱢ ᱠᱟᱱ ᱛᱟᱭᱟ, ᱟᱨ ᱟᱵᱚ ᱫᱚ ᱱᱚᱰᱮ ᱫᱚ ᱢᱟᱨᱟᱝ ᱵᱩᱨᱩ ᱪᱤᱞᱤ ᱠᱚᱪᱚ ᱵᱚ ᱧᱩᱢ ᱠᱚᱣᱟ᱾ ᱨᱚᱠᱚᱢ ᱫᱤᱱ ᱨᱮ ᱡᱤᱥᱩ ᱥᱚᱸᱜᱮ ᱞᱟᱹᱲᱦᱟᱹᱭ ᱞᱮᱱᱟᱭ ᱢᱟᱨᱟᱝ ᱵᱩᱨᱩ ᱥᱟᱭᱛᱟᱱ᱾ ᱡᱤᱛᱟᱹᱣ ᱞᱟᱹᱜᱤᱫ ᱩᱪᱟᱹᱲ ᱞᱮᱫᱟᱭ ᱚᱴᱟᱝ ᱮᱱ ᱛᱟᱭ ᱥᱟᱱᱟᱢ᱾ ᱡᱤᱛᱟᱹᱣ ᱞᱟᱹᱜᱤᱫ ᱩᱪᱟᱹᱲ ᱞᱮᱫᱟᱭ ᱚᱴᱟᱝ ᱮᱱ ᱛᱟᱭ ᱥᱟᱱᱟᱢ᱾ ᱡᱤᱥᱩᱭᱮ ᱵᱤᱨᱤᱫ ᱮᱱ ᱥᱤᱢ ᱫᱟ ᱥᱮᱛᱟᱜ ᱨᱮ, ᱫᱩᱯᱟᱨᱮ ᱵᱟᱹᱱᱩᱭᱟ ᱡᱤᱥᱩ᱾ ᱵᱷᱩᱞ ᱟᱠᱟᱫᱤᱧ᱾ ᱛᱚ ᱱᱚᱜᱼᱚᱭ ᱞᱩᱛᱩᱨ ᱥᱟᱵ ᱠᱟᱛᱮ ᱦᱚᱸ ᱤᱧ ᱟᱯᱮ ᱴᱷᱮᱱ ᱠᱷᱚᱢᱟᱧ ᱠᱷᱚᱡᱚᱜ ᱠᱟᱱᱟ᱾ ᱤᱧ ᱢᱤᱫᱴᱮᱱ ᱵᱷᱤᱰᱤᱭᱳᱧ ᱟᱯᱞᱳᱰ ᱞᱮᱫᱟ, ᱡᱟᱦᱟᱸ ᱦᱩᱭᱩᱜ ᱠᱟᱱᱟ, ᱡᱟᱦᱟᱸ ᱫᱚ ᱟᱞᱮ ᱪᱟᱨᱪ ᱨᱮᱞᱮ ᱥᱮᱨᱮᱧ ᱟᱠᱟᱫ ᱞᱮ ᱢᱟᱨᱟᱝ ᱵᱩᱨᱩ ᱥᱚᱭᱛᱟᱱ, ᱚᱱᱟ᱾ ᱥᱟᱹᱵᱩᱛ, ᱥᱟᱹᱵᱩᱛ ᱠᱚ ᱢᱮᱱᱟ, ᱥᱟᱹᱵᱩᱛ ᱠᱮ ᱥᱟᱛ ᱟᱵᱚ ᱵᱚᱱ ᱩᱫᱩᱜ ᱠᱮᱫᱟ ᱡᱮ ᱚᱠᱚᱭ ᱠᱚ ᱵᱟᱹᱲᱤᱡᱼᱟ, ᱟᱵᱚ ᱥᱟᱱᱛᱟᱲ ᱦᱚᱲ ᱠᱚ ᱵᱟᱹᱲᱤᱡᱼᱟ ᱥᱮ ᱤᱥᱟᱹᱭ ᱦᱚᱲ ᱠᱚ ᱵᱟᱹᱲᱤᱡᱼᱟ᱾ ᱤᱥᱟᱹᱭ ᱦᱚᱲ ᱠᱚ ᱵᱟᱹᱲᱤᱡ ᱠᱷᱟᱹᱛᱤᱨ ᱟᱵᱚ ᱠᱚ ᱚᱯᱚᱢᱟᱱ ᱟᱠᱟᱫ ᱵᱚᱱᱟ, ᱤᱱᱥᱟᱞᱴ ᱟᱠᱟᱫ ᱵᱚᱱᱟ᱾ ᱱᱚᱣᱟ ᱠᱟᱛᱷᱟ ᱦᱚᱸ ᱞᱟᱹᱭ ᱫᱚ ᱵᱟᱝ ᱜᱟᱱᱚᱜ ᱜᱮᱭᱟ ᱡᱮ ᱯᱚᱨᱚᱵᱚᱨᱛᱤ ᱠᱟᱞ ᱨᱮ ᱟᱵᱚ ᱵᱟᱝ ᱠᱚ ᱚᱯᱚᱢᱟᱱ ᱫᱟᱲᱮᱭᱟᱵᱚᱱᱟ᱾ ᱠᱟᱨᱚᱱ ᱫᱚ ᱦᱩᱭᱩᱜ ᱠᱟᱱᱟ, ᱧᱮᱞ ᱠᱟᱜ ᱜᱮᱭᱟᱵᱚᱱ, ᱟᱹᱰᱤ ᱥᱮᱫ ᱛᱮ ᱟᱵᱚ ᱫᱟᱵᱟᱣ ᱨᱮᱱᱟᱜ ᱠᱚ ᱠᱩᱨᱩᱢᱩᱴᱩ ᱟᱠᱟᱫ ᱵᱚᱱᱟ᱾ ᱵᱷᱟᱞᱮ ᱠᱤᱪᱷᱩ ᱡᱟᱦᱟᱱᱟᱜ ᱜᱮ ᱠᱚᱨᱟᱣ ᱵᱚᱱ ᱪᱟᱞᱟᱣ ᱠᱟᱱᱟ, ᱩᱱ ᱥᱚᱢᱚᱭ ᱜᱮ ᱩᱱᱠᱩ ᱵᱤᱨᱳᱫᱷᱤ ᱠᱚ ᱛᱤᱸᱜᱩ ᱟᱠᱟᱱᱟ᱾ ᱟᱵᱚ ᱱᱩᱠᱩ ᱠᱷᱚᱱ ᱥᱚᱛᱚᱨᱠᱚ ᱛᱟᱦᱮᱱ ᱞᱟᱹᱠᱛᱤ ᱢᱮᱱᱟᱜ ᱛᱟᱵᱚᱱᱟ᱾ ᱠᱟᱨᱚᱱ ᱫᱚ ᱦᱩᱭᱩᱜ ᱠᱟᱱᱟ, ᱡᱟᱦᱟᱱᱟᱜ ᱵᱷᱟᱞᱮ ᱠᱤᱪᱷᱩ ᱦᱩᱭ ᱞᱟᱜᱟᱫᱚᱜ ᱠᱟᱱᱟ, ᱩᱱ ᱚᱠᱛᱚ ᱜᱮ ᱧᱮᱞ ᱧᱟᱢ ᱠᱟᱱᱟ ᱱᱩᱠᱩ ᱤᱥᱟᱹᱭ ᱥᱟᱱᱛᱟᱞ ᱠᱚ ᱟᱵᱚᱣᱟᱜ ᱵᱤᱨᱳᱫᱷ ᱨᱮᱠᱚ ᱛᱤᱸᱜᱩ ᱟᱠᱟᱱᱟ᱾ ᱛᱚᱵᱮ ᱠᱷᱟᱱ ᱱᱤᱭᱟᱹ ᱜᱮ ᱟᱯᱮ ᱴᱷᱮᱱ ᱱᱮᱦᱚᱨ ᱛᱟᱦᱮᱱ ᱠᱟᱱᱟ ᱡᱮ ᱡᱟᱦᱟᱸᱭ ᱜᱮ ᱟᱹᱣᱲᱤ ᱥᱟᱹᱣᱲᱤ ᱱᱟᱢᱵᱟᱨ ᱟᱞᱚᱯᱮ ᱮᱢᱟᱣ ᱠᱚᱣᱟ, ᱟᱨ ᱩᱱᱠᱩ ᱱᱟᱢᱵᱟᱨ ᱵᱟᱝ ᱮᱢ ᱠᱟᱛᱮ ᱜᱮ ᱤᱧ ᱫᱚ ᱱᱤᱭᱟᱹ ᱜᱮ ᱢᱮᱱ ᱦᱚᱪᱚᱭ ᱠᱟᱱᱟ ᱡᱮ ᱛᱮᱦᱮᱧ ᱥᱩᱞᱩᱠ ᱟᱨ ᱥᱟᱱᱛᱤ ᱫᱚ ᱛᱮᱦᱮᱧ ᱟᱵᱚ ᱴᱷᱮᱱ ᱜᱮ ᱦᱩᱭ ᱫᱟᱲᱮᱭᱟᱜᱼᱟ᱾ ᱡᱩᱫᱤ ᱟᱵᱚ ᱱᱟᱢᱵᱟᱨ ᱵᱚᱱ ᱮᱢᱟᱣ ᱠᱚᱣᱟ, ᱛᱚᱵᱮ ᱠᱷᱟᱱ ᱥᱩᱞᱩᱠ ᱟᱨ ᱥᱟᱱᱛᱤ ᱫᱚ ᱵᱟᱝ ᱦᱩᱭᱩᱜᱼᱟ᱾ ᱚᱱᱟ ᱠᱷᱟᱹᱛᱤᱨ ᱛᱮ ᱢᱮᱱ ᱦᱚᱪᱚᱭ ᱠᱟᱱᱟ ᱡᱮ ᱡᱟ ᱟᱯᱮ ᱯᱮ ᱮᱢᱟᱜ ᱠᱚᱣᱟ, ᱛᱚᱵᱮ ᱠᱷᱟᱱ ᱱᱤᱭᱟᱹ ᱫᱷᱟᱣ ᱥᱟᱵᱫᱷᱟᱱ ᱥᱮ ᱦᱩᱥᱤᱭᱟᱹᱨ ᱨᱮ ᱛᱟᱦᱮᱱ ᱛᱟᱵᱚᱱ ᱯᱮ ᱡᱮ ᱢᱤᱫ ᱮᱴᱟᱜᱤᱡ ᱦᱚᱲ ᱥᱮ ᱱᱟᱢᱵᱟᱨ ᱟᱵᱚ ᱮᱢᱟ ᱠᱚ ᱨᱮᱭᱟᱜ ᱡᱟᱦᱟᱱ, ᱢᱟᱱᱮ, ᱚᱱᱠᱟ ᱟᱞᱚ ᱵᱚᱱ ᱮᱢᱟ ᱠᱚ ᱢᱟ᱾ ᱟᱨ ᱵᱟᱝᱠᱷᱟᱱ ᱫᱚ ᱚᱸᱰᱮ ᱪᱟᱞᱟᱣ ᱫᱤᱱ ᱚᱠᱚᱭ ᱫᱚ ᱵᱟᱹᱵᱩᱫᱷᱚᱱ ᱢᱩᱨᱢᱩ ᱪᱮᱫ ᱞᱮᱠᱟᱛᱮ ᱟᱹᱠᱤᱱ ᱱᱟᱢᱵᱟᱨ ᱠᱤᱱ ᱮᱯᱮᱢ ᱞᱮᱱᱟ, ᱴᱷᱤᱠ ᱚᱱᱮ ᱚᱱᱠᱟ ᱞᱮᱠᱟ ᱛᱮᱜᱮ ᱩᱱᱤ ᱴᱷᱮᱡ ᱠᱷᱚᱡ ᱜᱮ ᱵᱷᱟᱭᱨᱟᱞ ᱦᱚᱸ ᱦᱩᱭ ᱫᱟᱲᱮᱭᱟᱜᱼᱟ ᱡᱮ ᱱᱟᱢᱵᱟᱨ ᱠᱚ ᱦᱟᱱᱛᱮ ᱱᱟᱛᱮ ᱠᱚ ᱤᱫᱤᱭᱟ᱾ ᱛᱚ ᱱᱚᱰᱮ ᱢᱮᱱ ᱮᱫᱟ ᱡᱮ ᱯᱷᱳᱱ ᱱᱚᱢᱵᱚᱨ ᱠᱚ ᱟᱞᱚᱯᱮ ᱮᱢᱟ ᱠᱚᱣᱟ, ᱵᱟᱠᱷᱟᱱ ᱡᱟᱹᱥᱛᱤ ᱵᱷᱟᱭᱨᱟᱞᱚᱜᱼᱟ᱾ ᱥᱟᱱᱛᱟᱲ ᱠᱚ ᱱᱤᱭᱮ ᱦᱟᱱᱟ ᱱᱤᱭᱟᱹ ᱠᱟᱛᱷᱟ ᱠᱚᱯᱮ ᱢᱮᱱ ᱦᱚᱴᱚ ᱠᱟᱜᱼᱟ ᱟᱨ ᱵᱩᱱᱩᱢ ᱵᱷᱩᱜᱟᱹᱜ ᱨᱮᱯᱮ ᱵᱚᱞᱚ ᱠᱚᱜᱼᱟ, ᱢᱩᱡ ᱵᱷᱩᱜᱟᱹᱜ ᱨᱮᱯᱮ ᱵᱚᱞᱚ ᱠᱚᱜᱼᱟ᱾ ᱡᱟᱦᱟᱸ ᱵᱷᱩᱜᱟᱹᱜ ᱨᱮᱯᱮ ᱵᱚᱞᱚ ᱵᱟᱭᱮᱱ, ᱚᱨ ᱩᱰᱩᱠ ᱠᱟᱛᱮ ᱞᱮ ᱯᱨᱚᱛᱤᱵᱟᱫᱟ ᱡᱩᱫᱤ ᱯᱮ ᱚᱱᱱᱟᱭ ᱦᱚᱴᱚ ᱠᱟᱜᱼᱟ᱾ ᱚᱱᱱᱟᱭ ᱡᱩᱫᱤ ᱵᱟᱹᱱᱩᱜ ᱛᱟᱯᱮ, ᱪᱮᱫᱟᱜ ᱯᱮ ᱵᱚᱛᱚᱨᱚᱜ ᱠᱟᱱᱟ? ᱳᱯᱮᱱ ᱨᱮ ᱪᱮᱫᱟᱜ ᱯᱷᱳᱱ ᱱᱟᱢᱵᱟᱨ ᱵᱟᱝ ᱯᱮ ᱫᱚᱦᱚ ᱫᱟᱲᱮᱭᱟᱜ ᱠᱟᱱᱟ? ᱟᱯᱮ ᱡᱩᱫᱤ ᱥᱚᱴᱷᱤᱠ ᱯᱮ ᱠᱟᱹᱢᱤᱭᱮᱫᱟ, ᱵᱷᱟᱞᱮᱭᱟᱜ ᱯᱮ ᱠᱟᱹᱢᱤᱭᱮᱫᱟ, ᱛᱟᱦᱚᱞᱮ ᱪᱮᱫᱟᱜ ᱯᱮ ᱵᱚᱛᱚᱨᱚᱜ ᱠᱟᱱᱟ? ᱡᱟᱦᱟᱸ ᱢᱟᱱᱛᱟ ᱥᱟᱶᱛᱟ ᱥᱚᱢᱟᱡᱽ ᱱᱤᱭᱮᱢ ᱨᱚᱲ ᱢᱟᱸᱜᱟᱞ ᱦᱚᱴᱚ ᱠᱟᱜᱼᱟ, ᱮᱠᱫᱚᱢ ᱡᱮ ᱯᱷᱳᱱ ᱱᱚᱢᱵᱚᱨ ᱫᱚ ᱟᱞᱚᱢ ᱫᱚᱦᱚ ᱠᱟᱜᱼᱟ, ᱵᱟᱠᱷᱟᱱ ᱠᱚ ᱯᱟᱸᱡᱟ ᱧᱟᱢ ᱢᱮᱭᱟ᱾ ᱥᱟᱱᱛᱟᱲ ᱠᱚ ᱵᱟᱨᱮᱛᱮ ᱟᱹᱲᱤᱥ ᱵᱟᱹᱲᱤᱥ ᱵᱟᱝ ᱢᱮᱱ ᱠᱟᱛᱮᱫ ᱵᱷᱟᱞᱮᱭᱟᱜ ᱢᱮᱱ ᱞᱮᱠᱷᱟᱱ ᱜᱮ ᱱᱟᱯᱟᱭᱚᱜᱼᱟ᱾ ᱟᱞᱮ ᱥᱟᱞᱟᱜ ᱞᱟᱜᱟᱣ ᱨᱮᱱᱟᱜ ᱪᱮᱫ ᱞᱟᱹᱠᱛᱤ ᱢᱮᱱᱟᱜᱼᱟ? ᱡᱟᱛᱮ ᱚᱠᱚᱭ ᱦᱚᱸ ᱟᱯᱮ ᱵᱟᱝ ᱠᱚ ᱨᱟᱹᱜᱤ ᱟᱹᱲᱤᱥ ᱟᱯᱮ ᱢᱟᱱ, ᱚᱱᱠᱟ ᱞᱮᱠᱟ ᱠᱟᱹᱢᱤ ᱛᱟᱵᱚᱱ ᱯᱮ᱾ ᱛᱚ ᱢᱩᱞ ᱫᱷᱚᱨᱚᱢ ᱠᱷᱚᱱ ᱡᱟᱦᱟᱸ ᱛᱤᱱᱟᱹᱜ ᱮᱴᱟᱜ ᱮᱴᱟᱜ ᱥᱟᱨᱱᱟ ᱥᱟᱹᱨᱤ ᱥᱮ ᱮᱴᱟᱜ ᱮᱴᱟᱜ ᱫᱷᱚᱨᱚᱢ ᱠᱚ ᱪᱟᱞᱟᱣ ᱟᱠᱟᱱ, ᱛᱚ ᱩᱱᱠᱩ ᱡᱚᱛᱚ ᱦᱚᱲ ᱠᱚ ᱰᱤᱞᱤᱥᱴᱤᱝ ᱠᱚᱣᱟ, ᱛᱚᱵᱮ ᱠᱷᱟᱱ ᱞᱟᱵᱷ ᱚᱠᱚᱭᱟᱜ ᱦᱩᱭᱩᱜᱼᱟ? ᱟᱨ ᱛᱤᱱᱟᱹᱜ ᱯᱟᱨᱥᱮᱱᱴ ᱨᱮ ᱟᱵᱚ ᱵᱚᱱ ᱧᱩᱨᱦᱩ ᱧᱟᱢᱚᱜᱼᱟ ᱥᱮ ᱛᱤᱱᱟᱹᱜ ᱯᱨᱚᱛᱤᱥᱟᱛ ᱨᱮ, ᱛᱚ ᱚᱱᱟ ᱵᱚᱱ ᱟᱵᱚᱣᱟᱜ ᱜᱮ ᱠᱷᱚᱛᱤ ᱦᱩᱭᱩᱜᱼᱟ᱾ ᱪᱮᱫᱟᱜ ᱡᱮ ᱱᱩᱠᱩ ᱵᱟᱵᱲᱮ ᱥᱮ ᱱᱩᱠᱩ ᱚᱠᱚᱭ RSS ᱛᱮᱦᱮᱧ ᱠᱚ ᱪᱤᱠᱟᱹᱭᱮᱫ ᱠᱟᱱ, ᱱᱚᱣᱟ ᱪᱟᱞᱵᱟᱫᱤ ᱫᱚ ᱟᱵᱚ ᱠᱚ ᱛᱟᱞᱟ ᱨᱮᱠᱚ ᱯᱷᱟᱭᱞᱟᱣᱮᱫ ᱠᱟᱱᱟ ᱟᱨ ᱟᱵᱚ ᱠᱚ, ᱢᱟᱱᱮ, ᱟᱵᱚ ᱛᱟᱞᱟᱨᱮ ᱱᱚᱣᱟ ᱠᱚ ᱟᱹᱜᱩᱭᱮᱫ ᱠᱟᱱᱛᱮ ᱛᱮᱦᱮᱧ ᱟᱵᱚ ᱵᱤᱵᱟᱫ ᱵᱚᱱ ᱞᱟᱹᱜᱤᱫ ᱠᱚ ᱠᱩᱨᱩᱢᱩᱴᱩ ᱠᱮᱫᱟ ᱥᱮ ᱟᱵᱚ ᱵᱷᱮᱜᱟᱨ ᱵᱚᱱ ᱞᱟᱹᱜᱤᱫ ᱠᱚ ᱠᱩᱨᱩᱢᱩᱴᱩ ᱠᱮᱫᱟ᱾ ᱡᱚᱠᱷᱚᱱ ᱟᱵᱚ ᱵᱚᱱ ᱵᱷᱮᱜᱟᱨᱚᱜᱼᱟ ᱵᱟᱝ, ᱛᱚᱵᱮ ᱠᱷᱟᱱ ᱞᱟᱵᱷ ᱩᱱᱠᱩᱣᱟᱜ ᱦᱩᱭᱩᱜᱼᱟ᱾ ᱢᱮᱱᱠᱷᱟᱱ ᱚᱱᱟ ᱤᱭᱟᱹᱛᱮᱧ ᱢᱮᱱ ᱦᱚᱪᱚᱭᱮᱫ ᱠᱟᱱᱟ, ᱱᱚᱣᱟ ᱠᱚ ᱥᱟᱱᱟᱢ ᱠᱟᱛᱷᱟ ᱟᱵᱚ ᱠᱚ ᱛᱟᱞᱟᱨᱮ ᱦᱩᱭᱩᱜ ᱥᱮ ᱵᱟᱝ, ᱚᱱᱟ ᱫᱚ ᱟᱯᱮ ᱵᱟᱲᱟᱭ ᱫᱟᱲᱮᱭᱟᱜ ᱠᱟᱱ ᱜᱮᱭᱟ ᱯᱮ᱾ ᱢᱮᱱᱠᱷᱟᱱ ᱤᱧᱟᱹᱜ ᱢᱮᱱ ᱡᱚᱝ ᱫᱚ ᱱᱤᱭᱟᱹ ᱠᱟᱱᱟ ᱡᱮ ᱱᱟᱢᱵᱟᱨ ᱟᱹᱣᱲᱤ ᱥᱟᱹᱣᱲᱤ ᱟᱞᱚᱯᱮ ᱮᱢᱟ ᱠᱚᱣᱟ, ᱟᱨ ᱡᱟᱦᱟᱸ ᱛᱤᱱᱟᱹᱜ ᱱᱩᱠᱩ ᱰᱤᱞᱤᱥᱴᱤᱝ ᱨᱮᱭᱟᱜ ᱠᱚ ᱢᱟᱝᱮᱫ ᱠᱟᱱ, ᱱᱚᱣᱟ ᱫᱚ ᱪᱮᱫ ᱛᱮᱦᱚᱸ ᱵᱟᱝ ᱯᱩᱨᱟᱹᱜ ᱛᱟᱠᱚᱣᱟ᱾ ᱛᱚ ᱰᱤᱞᱤᱥᱴᱤᱝ ᱞᱮᱠᱟ ᱨᱮ ᱱᱤᱛᱚᱜ ᱠᱚ ᱫᱟᱹᱵᱤ ᱥᱟᱠᱟᱢ ᱠᱚ ᱪᱟᱞᱮᱫ ᱠᱟᱱ, ᱛᱚ ᱱᱚᱣᱟ ᱫᱚ ᱟᱹᱣᱲᱤᱭᱟᱜ ᱜᱮ ᱦᱩᱭᱩᱜᱼᱟ᱾ ᱮᱱᱛᱮ ᱟᱵᱚ 342 ᱨᱮᱵᱚᱱ ᱧᱮᱞ ᱞᱮᱠᱷᱟᱡ ᱡᱮ ᱚᱸᱰᱮ ᱫᱚ ᱟᱵᱚᱣᱟᱜ ᱡᱟᱹᱛ ᱥᱮ ᱴᱟᱭᱴᱮᱞ ᱥᱮ ᱮᱢᱟᱱ ᱛᱮᱭᱟᱜ ᱫᱚ ᱵᱟᱝ ᱵᱚᱫᱚᱞᱚᱜ ᱠᱟᱱᱟ᱾ ᱢᱮᱱᱠᱷᱟᱱ ᱡᱟᱦᱟᱸ ᱛᱤᱱᱟᱹᱜ ᱠᱚ ᱜᱟᱯᱟᱞᱢᱟᱨᱟᱜ ᱠᱟᱱᱟ, ᱚᱱᱟ ᱠᱚᱫᱚ ᱡᱚᱛᱚ ᱜᱮ ᱯᱷᱮᱠ ᱟᱨ ᱵᱟᱹᱲᱤᱡ ᱱᱤᱭᱩᱡᱽ ᱠᱟᱱᱟ ᱢᱮᱱᱛᱮ ᱟᱵᱚ ᱵᱚᱱ ᱵᱟᱲᱟᱭ ᱫᱟᱲᱮᱭᱟᱜ ᱠᱟᱱᱟ᱾ ᱱᱚᱰᱮ ᱢᱮᱱᱫᱟᱭ ᱡᱮ ᱰᱤᱞᱤᱥᱴᱤᱝ ᱫᱚ ᱚᱥᱚᱢᱵᱷᱚᱵ ᱜᱮᱭᱟ᱾ 342 ᱨᱮ ᱡᱟᱦᱟᱸ ᱟᱨᱴᱤᱠᱮᱞ ᱚᱞ ᱢᱮᱱᱟᱜᱼᱟ, ᱚᱱᱟ ᱠᱚᱫᱚ ᱯᱟᱞᱴᱟᱣ ᱵᱟᱝ ᱜᱟᱱᱚᱜᱼᱟ, ᱱᱚᱝᱠᱟ ᱞᱮᱠᱟᱱᱟᱜ ᱠᱟᱛᱷᱟᱭ ᱢᱮᱱ ᱦᱚᱪᱚᱭᱮᱫᱟ᱾ ᱟᱨ ᱢᱮᱱᱫᱟᱭ ᱡᱮ ᱟᱵᱚ ᱫᱷᱚᱨᱚᱢ ᱧᱩᱛᱩᱢ ᱛᱮ ᱟᱵᱚ ᱠᱚ ᱵᱷᱮᱵᱮ ᱜᱮᱫᱮᱫ ᱵᱚᱱᱟ, ᱪᱷᱟᱲᱟᱭᱮᱫ ᱵᱚᱱᱟ, ᱚᱱᱠᱟ ᱞᱮᱠᱟᱱᱟᱜ ᱠᱟᱛᱷᱟ ᱠᱚᱭ ᱢᱮᱱ ᱠᱮᱫ ᱜᱮᱭᱟ᱾ ᱛᱟᱦᱚᱞᱮ ᱱᱤᱛᱚᱜ ᱫᱤᱠᱩ ᱪᱷᱟᱹᱛᱤᱠᱟᱜ ᱵᱤᱨᱳᱫᱷᱤᱜ ᱠᱟᱱᱟ ᱠᱚ, ᱵᱩᱡᱽ ᱫᱟᱲᱮᱭᱟᱜ ᱠᱟᱱᱟ ᱵᱚᱱ ᱠᱟᱛᱷᱟ ᱨᱮᱜᱮ, ᱡᱮ ᱫᱤᱠᱩ ᱪᱷᱟᱹᱛᱤᱠ ᱟᱵᱚ ᱠᱚ ᱵᱷᱤᱱᱟᱹ ᱵᱚᱱ ᱞᱟᱹᱜᱤᱫ ᱠᱚ ᱠᱩᱨᱩᱢᱩᱴᱩ ᱟᱠᱟᱫᱟ, ᱪᱷᱟᱲᱟ ᱵᱚᱱ ᱞᱟᱹᱜᱤᱫ ᱠᱚ, ᱟᱵᱚ ᱛᱟᱞᱟᱨᱮ ᱫᱚᱱᱫᱚ ᱠᱚ ᱛᱮᱭᱟᱨ ᱞᱟᱹᱜᱤᱫ ᱠᱚ ᱠᱩᱨᱩᱢᱩᱴᱩ ᱟᱠᱟᱫᱟ᱾ ᱛᱟᱦᱚᱞᱮ ᱫᱤᱠᱩ ᱪᱷᱟᱹᱛᱤᱠᱟᱜ ᱵᱤᱨᱳᱫᱷᱤ ᱠᱚ ᱪᱟᱞᱟᱜ ᱠᱟᱱᱟ, ᱡᱟᱦᱟᱸᱭ ᱢᱤᱫ ᱥᱚᱢᱚᱭ ᱫᱮᱵᱽᱱᱟᱜᱚᱨᱤ ᱠᱚ ᱥᱟᱯᱳᱨᱴᱮᱫ ᱛᱟᱦᱮᱸᱫ, ᱫᱤᱠᱩ ᱪᱷᱟᱹᱛᱤᱠᱟᱜ ᱵᱚᱨᱱᱚ ᱯᱚᱨᱤᱪᱚᱭ ᱡᱟᱦᱟᱸ ᱠᱟᱱᱟ ᱥᱠᱨᱤᱯᱴ, ᱚᱱᱟ ᱠᱚ ᱥᱟᱯᱳᱨᱴᱟᱜ ᱠᱟᱱ ᱛᱟᱦᱮᱸᱫ ᱟᱨ ᱚᱞᱪᱤᱠᱤ ᱠᱚ ᱵᱤᱨᱳᱫᱮᱫ ᱛᱟᱦᱮᱸᱫ᱾ ᱢᱟᱱᱮ ᱫᱤᱠᱩ ᱪᱷᱟᱹᱛᱤᱠ ᱥᱟᱯᱳᱨᱴ ᱠᱟᱛᱮ ᱠᱟᱛᱷᱟ ᱠᱚ ᱨᱚᱲᱮᱫ ᱛᱟᱦᱮᱸᱫ, ᱟᱨ ᱱᱤᱛᱚᱜ ᱠᱚ ᱢᱮᱱ ᱮᱫᱟ ᱫᱤᱠᱩ ᱪᱷᱟᱹᱛᱤᱠ ᱟᱵᱚ ᱠᱚ ᱵᱷᱮᱵᱮ ᱜᱮᱫᱮᱫ ᱵᱚᱱᱟ, ᱪᱷᱟᱲᱟᱭᱮᱫ ᱵᱚᱱᱟ, ᱟᱵᱚ ᱛᱟᱞᱟᱨᱮ ᱫᱚᱱᱫᱚ ᱠᱚ ᱛᱮᱭᱟᱨ ᱮᱫᱟ᱾ ᱡᱚᱠᱷᱚᱱ ᱚᱞᱪᱤᱠᱤ ᱟᱞᱮ ᱢᱮᱱᱮᱫ ᱛᱟᱦᱮᱸᱫ ᱞᱮ ᱡᱮ ᱞᱟᱹᱜᱩ ᱦᱚᱪᱚᱭᱟᱞᱮ, ᱩᱱ ᱥᱚᱢᱚᱭ ᱛᱟᱦᱚᱞᱮ ᱟᱞᱮᱭᱟᱜ ᱵᱤᱨᱳᱫᱷ ᱨᱮ ᱛᱟᱦᱮᱸ ᱨᱮᱱᱟᱜ ᱪᱮᱫ ᱞᱟᱹᱠᱛᱤ ᱛᱟᱦᱮᱸ ᱠᱟᱱᱟ? ᱫᱤᱠᱩ ᱪᱷᱟᱹᱛᱤᱠ ᱥᱟᱞᱟᱜ ᱦᱟᱛ ᱢᱤᱞᱟᱹᱣ ᱨᱮᱱᱟᱜ ᱪᱮᱫ ᱞᱟᱹᱠᱛᱤ ᱛᱟᱦᱮᱸ ᱠᱟᱱᱟ? ᱫᱮᱵᱽᱱᱟᱜᱚᱨᱤ ᱯᱨᱚᱪᱟᱨ ᱯᱨᱚᱥᱟᱨ ᱨᱮᱱᱟᱜ ᱪᱮᱫ ᱞᱟᱹᱠᱛᱤ ᱛᱟᱦᱮᱸ ᱠᱟᱱᱟ? ᱛᱟᱦᱚᱞᱮ ᱫᱤᱠᱩ ᱪᱷᱟᱹᱛᱤᱠ ᱥᱟᱞᱟᱜ ᱦᱟᱛ ᱯᱮ ᱢᱤᱞᱟᱹᱣ ᱠᱮᱫᱟ, ᱟᱨ ᱱᱤᱛᱚᱜ ᱫᱚ ᱡᱚᱠᱷᱚᱱ ᱯᱮ ᱵᱩᱡᱽ ᱫᱟ ᱟᱞᱮᱭᱟᱜ ᱟᱹᱰᱤ ᱢᱟᱨᱟᱝ ᱱᱚᱠᱥᱟᱱᱚᱜ ᱠᱟᱱᱟ, ᱛᱚ ST ᱡᱩᱲᱩ ᱠᱷᱚᱱ ᱟᱞᱮ ᱰᱤᱞᱤᱥᱴᱤᱝᱚᱜ ᱠᱟᱱᱟᱞᱮ, ᱛᱟᱦᱚᱞᱮ ᱱᱤᱛᱚᱜ ᱫᱤᱠᱩ ᱪᱷᱟᱹᱛᱤᱠ ᱜᱮ ᱫᱳᱥᱤ ᱩᱫᱩᱜ ᱠᱚ ᱦᱩᱭᱩᱜᱼᱟ, ᱱᱤᱡᱮ ᱫᱚ ᱢᱚᱦᱟᱱ ᱩᱫᱩᱜᱚᱜ ᱦᱩᱭᱩᱜᱼᱟ, ᱟᱞᱮ ᱫᱚ ᱵᱷᱟᱜᱮ ᱦᱚᱲ ᱠᱟᱱᱟᱞᱮ᱾ ᱪᱮᱫ ᱠᱟᱛᱷᱟᱭ ᱢᱮᱱ ᱮᱫᱟ ᱚᱱᱟ ᱵᱚᱱ ᱟᱸᱡᱚᱢ ᱠᱟᱜ ᱞᱮᱜᱮ, ᱪᱚᱞᱚ᱾ ᱛᱮᱦᱮᱧ ᱚᱠᱚᱭ ᱠᱚ ᱥᱩᱞᱩᱠ ᱟᱨ ᱥᱟᱱᱛᱤ ᱥᱮ ᱢᱚᱡᱽ ᱟᱨ ᱵᱮᱵᱚᱦᱟᱨ ᱠᱚ ᱵᱮᱵᱚᱦᱟᱨ ᱮᱫᱟ, ᱩᱱᱠᱩ ᱫᱚ ᱛᱮᱦᱮᱧ ᱟᱵᱚ ᱤᱥᱟᱹᱭ ᱦᱚᱲ ᱠᱚ᱾ ᱛᱚ ᱢᱟᱱᱮ ᱡᱟᱦᱟᱸᱭ ᱠᱚ ᱵᱷᱟᱞᱮ ᱠᱚ ᱠᱟᱹᱢᱤᱭᱮᱫᱟ ᱩᱱᱠᱩ ᱫᱚᱠᱚ ᱦᱩᱭᱩᱜ ᱠᱟᱱᱟ ᱤᱥᱟᱹᱭ ᱥᱟᱱᱛᱟᱞ᱾ ᱟᱨ ᱯᱳᱭᱞᱳ ᱨᱮᱵᱚᱱ ᱧᱮᱞ ᱠᱮᱫ ᱜᱮᱭᱟ ᱵᱷᱤᱰᱤᱭᱳ ᱨᱮ ᱡᱮ ᱛᱤᱱᱟᱹᱜ ᱵᱷᱟᱜᱮ ᱵᱷᱟᱜᱮ ᱠᱚ ᱠᱟᱹᱢᱤ ᱟᱠᱟᱫᱟ, ᱦᱮᱸ ᱥᱮ ᱵᱟᱝ? ᱛᱟᱦᱚᱞᱮ ᱱᱚᱰᱮ ᱜᱮᱵᱚᱱ ᱵᱩᱡᱽ ᱢᱟ ᱚᱠᱚᱭ ᱫᱚ ᱵᱷᱟᱜᱮ ᱦᱚᱲ, ᱚᱠᱚᱭ ᱫᱚ ᱵᱟᱹᱲᱤᱡ ᱦᱚᱲ᱾ ᱟᱯᱮᱨᱮᱱ ᱡᱩᱜᱽᱱᱩ ᱵᱟᱹᱵᱩᱣᱟᱜ ᱛᱷᱟᱢᱵᱽᱱᱮᱞ ᱨᱮ ᱪᱮᱫ ᱮ ᱚᱞ ᱟᱠᱟᱫᱟ ᱚᱱᱟ ᱵᱚᱱ ᱧᱮᱞ ᱠᱟᱜ ᱞᱮᱜᱮ ᱞᱟᱦᱟ, ᱛᱟᱨᱯᱚᱨ ᱵᱚᱱ ᱨᱚᱯᱚᱲᱟ ᱦᱟᱸᱜ᱾ ᱱᱚᱣᱟ ᱫᱷᱟᱨᱮ ᱵᱚᱱ ᱧᱮᱞ ᱫᱟᱲᱮᱭᱟᱜ ᱠᱟᱱᱟ, ᱢᱮᱱ ᱦᱚᱪᱚᱭᱮᱫᱟᱭ, ᱵᱟᱨ ᱵᱟᱨ ᱤᱧ ᱡᱟᱦᱮᱨ ᱛᱷᱟᱱ ᱨᱮᱠᱚ ᱦᱚᱦᱚᱣᱟᱹᱧ ᱠᱟᱱᱟ᱾ ᱢᱟᱱᱮ ᱢᱮᱱ ᱦᱚᱪᱚᱭᱮᱫᱟ ᱡᱮ ᱵᱟᱨ ᱵᱟᱨ ᱤᱧ ᱡᱟᱦᱮᱨ ᱛᱷᱟᱱ ᱨᱮᱠᱚ ᱦᱚᱦᱚᱣᱟᱹᱧ ᱠᱟᱱᱟ, ᱡᱟᱦᱮᱨ ᱢᱟᱱᱮ ᱥᱟᱱᱛᱟᱲ ᱨᱩᱣᱟᱹᱲᱚᱜ ᱢᱮ, ᱤᱥᱟᱹᱭ ᱨᱮ ᱢᱮᱱᱟᱜ ᱢᱮᱭᱟ ᱛᱚ, ᱤᱥᱟᱹᱭ ᱫᱷᱚᱨᱚᱢᱮᱢ ᱢᱟᱱᱟᱣ ᱮᱫᱟ ᱛᱚ, ᱥᱟᱱᱛᱟᱲ ᱨᱩᱣᱟᱹᱲᱚᱜ ᱢᱮ᱾ ᱟᱹᱞᱤᱧ ᱛᱟᱞᱟᱨᱮ ᱡᱟᱦᱟᱸ ᱛᱤᱱᱟᱹᱜ ᱨᱚᱯᱚᱲ ᱦᱩᱭ ᱟᱠᱟᱱ, ᱚᱱᱟ ᱠᱚ ᱢᱩᱫᱽᱨᱮ ᱚᱠᱟᱨᱮ ᱱᱚᱣᱟ ᱠᱟᱛᱷᱟ, ᱟᱢ ᱤᱥᱟᱹᱭ ᱠᱟᱱᱟᱢ ᱛᱚ ᱥᱟᱱᱛᱟᱲ ᱨᱩᱣᱟᱹᱲᱚᱜ ᱢᱮ, ᱟᱞᱮ ᱡᱟᱦᱟᱸ ᱞᱮ ᱢᱟᱱᱟᱣᱮᱫ ᱚᱱᱟ ᱫᱷᱚᱨᱚᱢ ᱛᱮ ᱨᱩᱣᱟᱹᱲᱚᱜ ᱢᱮ, ᱚᱱᱠᱟ ᱞᱮᱠᱟ ᱞᱮ ᱯᱨᱚᱪᱟᱨ ᱟᱠᱟᱫᱟ ᱠᱤ? ᱚᱱᱠᱟ ᱞᱮᱠᱟ ᱢᱮᱱ ᱦᱩᱭ ᱠᱟᱱᱟ ᱠᱤ? ᱛᱟᱦᱚᱞᱮ ᱪᱤᱠᱟᱹᱛᱮ ᱱᱚᱣᱟ ᱛᱷᱟᱢᱵᱱᱮᱞ ᱨᱮ ᱚᱞ ᱫᱟᱲᱮᱭᱟᱫᱟᱭ ᱡᱮ ᱵᱟᱨ ᱵᱟᱨ ᱤᱧ ᱠᱚ ᱢᱤᱛᱟᱹᱧ ᱠᱟᱱᱟ ᱡᱟᱦᱮᱨ ᱛᱷᱟᱱ ᱢᱟᱹᱡᱷᱤ ᱛᱷᱟᱱ ᱨᱮ ᱰᱚᱵᱚᱜ ᱦᱚᱪᱚᱧ ᱠᱟᱱᱟ ᱠᱚ, ᱡᱚᱦᱟᱨ ᱦᱚᱪᱚᱧ ᱠᱟᱱᱟ ᱠᱚ, ᱥᱮ ᱚᱸᱰᱮ ᱠᱚ ᱪᱟᱞᱟᱣ ᱦᱚᱪᱚᱧ ᱞᱟᱹᱜᱤᱫᱚᱜ ᱠᱟᱱᱟ? ᱚᱱᱠᱟ ᱞᱮᱠᱟᱱᱟᱜ ᱛᱷᱟᱢᱵᱱᱮᱞ ᱨᱮ ᱪᱤᱠᱟᱹᱛᱮ ᱚᱞ ᱫᱟᱲᱮᱭᱟᱫᱟᱭ? ᱱᱚᱛᱮ ᱥᱟᱱᱛᱟᱲ ᱠᱚ ᱥᱟᱞᱟᱜ ᱮ ᱪᱮᱞᱮᱧᱡᱽ ᱮᱫᱟ, ᱟᱨ ᱱᱚᱛᱮ ᱦᱟᱱᱟ ᱱᱤᱭᱟᱹ ᱠᱟᱛᱷᱟ ᱢᱮᱱ ᱠᱟᱛᱮ ᱯᱚᱭᱥᱟ ᱠᱚ ᱠᱟᱢᱟᱣ ᱨᱮᱱᱟᱜ ᱠᱩᱨᱩᱢᱩᱴᱩᱭᱮᱫᱟ, ᱡᱟᱛᱮ ᱦᱚᱲ ᱠᱚ ᱵᱷᱤᱰᱤᱭᱳ ᱠᱚ ᱧᱮᱞ ᱢᱟᱱ ᱟᱨ ᱤᱧᱟᱹᱜ ᱵᱷᱤᱭᱩ ᱠᱟᱹᱴᱤᱡ ᱵᱟᱹᱲᱛᱤᱜ ᱢᱟᱱ, ᱥᱟᱶᱛᱟ ᱥᱚᱢᱟᱡᱽ ᱱᱟᱯᱟᱭᱚᱜ ᱢᱟ, ᱱᱚᱝᱠᱟ ᱞᱮᱠᱟᱱᱟᱜ ᱫᱚ ᱩᱭᱦᱟᱹᱨ ᱪᱤᱱᱛᱟᱹ ᱵᱷᱟᱵᱽᱱᱟ ᱵᱟᱹᱱᱩᱜ ᱛᱟᱠᱚᱣᱟ᱾ ᱡᱟᱛᱮ ᱵᱷᱤᱰᱤᱭᱳ ᱵᱷᱟᱭᱨᱟᱞᱚᱜ ᱢᱟᱱ, ᱡᱟᱦᱟᱸ ᱢᱟᱱ ᱛᱟᱦᱟᱸ ᱞᱟᱹᱭ ᱠᱟᱛᱮ ᱮᱞᱤᱜᱮᱥᱚᱱ ᱞᱟᱜᱟᱣᱟᱭ ᱢᱮ, ᱡᱟᱦᱟᱸᱭ ᱤᱧ ᱥᱟᱞᱟᱜ ᱯᱷᱳᱱ ᱛᱮ ᱨᱚᱯᱚᱲ ᱟᱠᱟᱱ, ᱦᱟᱱᱟ ᱱᱤᱭᱟᱹ ᱫᱳᱥᱤ ᱠᱟᱛᱮ ᱵᱷᱤᱰᱤᱭᱳ ᱵᱮᱱᱟᱣ ᱢᱮ, ᱦᱚᱲ ᱠᱚ ᱧᱮᱞᱟ᱾ ᱟᱞᱮ ᱫᱚ ᱛᱤᱥ ᱨᱮᱦᱚᱸ ᱵᱟᱞᱮ ᱢᱮᱱᱟ ᱡᱮ ᱟᱯᱮ ᱥᱟᱱᱛᱟᱲ ᱨᱩᱣᱟᱹᱲᱚᱜ ᱯᱮ᱾ ᱢᱟᱱᱮ ᱡᱟᱦᱟᱸᱭ ᱠᱚ ᱢᱮᱱ ᱨᱮᱦᱚᱸ ᱤᱧ ᱫᱚ ᱵᱟᱹᱧ ᱢᱮᱱᱟ, ᱠᱟᱨᱚᱱ ᱫᱚ ᱤᱧ ᱫᱩᱧ ᱵᱟᱲᱟᱭᱟ ᱟᱨᱴᱤᱠᱮᱞ 25 ᱨᱮ ᱢᱮᱱ ᱦᱚᱪᱚ ᱠᱟᱫᱟᱭ ᱡᱟᱦᱟᱸᱭ ᱡᱟᱦᱟᱸᱴᱟᱜ ᱫᱷᱚᱨᱚᱢ ᱨᱮᱜᱮ ᱢᱟᱱᱟᱣ ᱫᱟᱲᱮᱭᱟᱜᱼᱟᱭ᱾ ᱟᱨᱴᱤᱠᱮᱞ ᱨᱮ ᱢᱮᱱ ᱠᱟᱫᱟᱭ, ᱢᱟᱱᱮ ᱤᱧ ᱫᱚ ᱚᱱᱟ ᱨᱮᱱᱟᱜ ᱵᱤᱨᱳᱫᱷ ᱨᱮᱫᱚ ᱤᱧ ᱫᱚ ᱵᱟᱹᱧ ᱪᱟᱞᱟᱣ ᱫᱟᱲᱮᱭᱟᱜᱼᱟ᱾ ᱠᱟᱨᱚᱱ ᱫᱚ ᱦᱩᱭᱩᱜ ᱠᱟᱱᱟ ᱥᱚᱝᱵᱤᱫᱷᱟᱱ ᱵᱤᱨᱳᱫᱷ ᱨᱮ ᱪᱟᱞᱟᱣ ᱞᱮᱠᱟᱱᱟᱜ ᱠᱷᱚᱢᱚᱛᱟ ᱫᱚ ᱵᱟᱹᱱᱩᱜ ᱛᱤᱧᱟᱹ᱾ ᱟᱨ ᱡᱟᱦᱟᱸᱭᱟᱜ ᱡᱩᱫᱤ ᱢᱮᱱᱟᱜ ᱠᱷᱟᱱ ᱫᱚ ᱩᱱᱤ ᱪᱟᱞᱟᱣ ᱫᱟᱲᱮᱭᱟᱜᱼᱟᱭ᱾ ᱤᱧ ᱫᱚ ᱵᱟᱨ ᱵᱟᱨᱤᱧ ᱢᱮᱱ ᱜᱮᱭᱟ, ᱡᱟᱦᱟᱸᱭ ᱡᱟᱦᱟᱸᱴᱟᱜ ᱫᱷᱚᱨᱚᱢ ᱠᱚ ᱢᱟᱱᱟᱣ ᱮᱫᱟ, ᱢᱟᱱᱟᱣ ᱦᱚᱪᱚᱣᱟᱜ ᱠᱚ, ᱤᱧ ᱫᱚ ᱛᱟᱛᱮ ᱠᱳᱱᱳ ᱚᱥᱩᱵᱤᱫᱷᱟ ᱵᱟᱹᱱᱩᱜ ᱛᱤᱧᱟᱹ᱾ ᱠᱤᱱᱛᱩ ᱟᱵᱚᱣᱟᱜ ᱡᱟᱦᱟᱸ ᱟᱥᱚᱞᱟᱜ ᱫᱷᱚᱨᱚᱢ ᱠᱚᱨᱚᱢ ᱱᱤᱭᱚᱢ ᱱᱮᱢᱟᱪᱟᱨ ᱞᱟᱹᱭ ᱞᱟᱠᱪᱟᱨ ᱟᱹᱨᱤᱪᱟᱹᱞᱤ ᱠᱟᱱ ᱛᱟᱵᱚᱱᱟ, ᱚᱱᱟ ᱯᱟᱸᱡᱟ ᱞᱟᱹᱠᱛᱤ ᱢᱮᱱᱟᱜ ᱛᱟᱵᱚᱱᱟ ᱥᱮ ᱵᱟᱹᱱᱩᱜ ᱛᱟᱵᱚᱱᱟ? ᱱᱚᱣᱟ ᱜᱮ ᱠᱩᱠᱞᱤ ᱢᱤᱫᱴᱮᱱ ᱠᱟᱱᱟ᱾ ᱱᱚᱣᱟ ᱫᱚ ᱢᱤᱫᱴᱮᱱ ᱠᱩᱠᱞᱤ ᱠᱟᱱᱟ, ᱱᱚᱣᱟ ᱫᱚ ᱢᱤᱫᱴᱮᱱ ᱡᱳᱨ ᱡᱚᱵᱚᱥᱛᱤ ᱫᱚ ᱵᱟᱝ ᱠᱟᱱᱟ᱾ ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱡᱷᱚᱛᱚ ᱴᱚᱯᱤᱠ ᱜᱮ ᱵᱩᱡᱽ ᱨᱮᱱᱟᱜ ᱠᱩᱨᱩᱢᱩᱴᱩᱭ ᱦᱩᱭᱩᱜᱼᱟ, ᱵᱟᱠᱷᱟᱱ ᱫᱚ ᱢᱤᱫ ᱴᱩᱠᱩᱱ ᱯᱚᱭᱮᱱᱴ ᱠᱷᱟᱹᱛᱤᱨ ᱜᱮ ᱠᱷᱟᱹᱯᱟᱹᱨᱤ ᱥᱨᱤᱥᱴᱤᱜᱼᱟ᱾ ᱡᱟᱦᱟᱸᱭ ᱠᱷᱟᱹᱯᱟᱹᱨᱤ ᱠᱚ ᱥᱨᱤᱥᱴᱤᱭᱟ ᱩᱱᱠᱩ ᱫᱚ ᱵᱚᱠᱟ ᱪᱚᱫᱟ ᱦᱚᱲ ᱠᱟᱱᱟ ᱠᱚ, ᱟᱨ ᱡᱟᱦᱟᱸᱭ ᱥᱚᱢᱟᱫᱷᱟᱱ ᱨᱮᱱᱟᱜ ᱠᱚ ᱠᱩᱨᱩᱢᱩᱴᱩᱭᱟ ᱩᱱᱠᱩ ᱫᱚ ᱵᱩᱫᱽᱫᱷᱤᱢᱟᱱ ᱦᱚᱲ ᱠᱟᱱᱟ ᱠᱚ᱾ ᱛᱟᱦᱚᱞᱮ ᱯᱨᱚᱵᱞᱮᱢ ᱡᱩᱫᱤ ᱵᱚᱱ ᱠᱨᱤᱭᱮᱴ ᱮᱫᱟ, ᱛᱟᱦᱚᱞᱮ ᱪᱮᱫ ᱞᱮᱠᱟᱱ ᱦᱚᱲ ᱵᱚᱱ ᱦᱩᱭ ᱫᱟᱲᱮᱭᱟᱜᱼᱟ, ᱱᱚᱣᱟ ᱵᱚᱱ ᱵᱩᱡᱽ ᱢᱟ᱾ ᱟᱫᱚ ᱱᱚᱝᱠᱟ ᱞᱮᱠᱟᱱᱟᱜ ᱠᱟᱛᱷᱟ ᱠᱚᱧ ᱢᱮᱛᱟᱜ ᱠᱤᱱᱟᱹ, ᱟᱫᱚ ᱜᱟᱭ ᱨᱮ ᱞᱟᱜᱟᱣ ᱠᱤᱱᱟ ᱦᱟᱸᱜ᱾ ᱛᱚ ᱱᱚᱣᱟ ᱜᱮ ᱨᱤᱠᱩᱭᱮᱥᱴ ᱛᱟᱦᱮᱱ ᱠᱟᱱᱟ ᱡᱩᱜᱽᱱᱩ ᱵᱟᱹᱵᱩ ᱴᱷᱮᱱ, ᱦᱚᱸᱜᱼᱚ ᱱᱟ ᱡᱟᱦᱟᱸ ᱛᱷᱟᱢᱵᱱᱮᱞ ᱨᱮᱢ ᱚᱞ ᱟᱠᱟᱫ, ᱱᱚᱣᱟ ᱫᱚ ᱥᱟᱹᱵᱩᱛ ᱠᱮ ᱥᱟᱛ ᱟᱢ ᱛᱷᱟᱢᱵᱱᱮᱞ ᱵᱮᱱᱟᱣ ᱢᱮ᱾ ᱵᱤᱱᱟᱹ ᱢᱤᱪᱷᱟᱹ ᱛᱮ ᱮᱞᱤᱜᱮᱥᱚᱱ ᱫᱚ ᱟᱞᱚᱢ ᱞᱟᱜᱟᱣᱟ, ᱠᱨᱟᱭᱤᱢ ᱞᱮᱠᱟᱢ ᱠᱟᱹᱢᱤᱭᱮᱫᱟ᱾ ᱛᱟᱦᱚᱞᱮ ᱱᱚᱣᱟ ᱠᱚ ᱵᱩᱡᱽ ᱥᱩᱡᱽ ᱠᱟᱛᱮ ᱵᱚᱱ ᱠᱚᱨᱟᱣ ᱢᱟ᱾ ᱞᱟᱸᱫᱟᱭ ᱞᱮᱠᱟ ᱦᱚᱧ ᱟᱹᱭᱠᱟᱹᱣᱮᱫ ᱠᱟᱱᱟ ᱵᱚᱞᱮ᱾ ᱛᱮᱦᱮᱧ ᱧᱮᱞ ᱢᱮ, ᱚᱠᱚᱭ ᱵᱟᱠᱚ ᱵᱩᱡᱷᱟᱹᱣ ᱠᱟᱱᱟ ᱩᱱᱠᱩ ᱡᱚᱨᱢᱚᱴ ᱵᱚᱞᱮ ᱢᱤᱫ ᱯᱷᱳᱱ ᱛᱮᱠᱚ ᱵᱩᱡᱷᱟᱹᱣ ᱦᱚᱪᱚᱭᱮᱫ ᱠᱚᱣᱟ᱾ ᱩᱱᱠᱤᱱ ᱠᱤᱱ ᱡᱟᱢᱵᱟᱣᱟ ᱥᱮ ᱡᱩᱜᱽᱱᱩᱭ ᱡᱟᱢᱵᱟᱣᱟ? ᱛᱚ ᱱᱚᱰᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ᱾ ᱢᱮᱱᱠᱷᱟᱱ ᱚᱱᱮ ᱚᱱᱠᱟ ᱜᱮ, ᱢᱟᱱᱮ ᱪᱮᱫ ᱵᱚᱱ ᱢᱮᱱ ᱠᱮᱭᱟ, ᱛᱚ ᱠᱟᱛᱷᱟ ᱴᱷᱮᱱᱴᱟᱜ ᱦᱚᱲ ᱫᱚ ᱮᱱᱛᱮ ᱡᱟᱦᱟᱸ ᱛᱤᱱᱟᱹᱜ ᱮᱢ ᱞᱟᱹᱭᱟᱭ ᱨᱮᱦᱚᱸ, ᱛᱮᱦᱮᱧ ᱩᱱᱤ ᱵᱟᱝ ᱜᱮ ᱯᱟᱹᱛᱭᱟᱹᱜᱼᱟ᱾ ᱮᱱᱛᱮ ᱩᱱᱤ ᱢᱩᱨᱩᱫ ᱤᱡ ᱩᱨᱩ ᱪᱮᱫ ᱞᱮᱠᱟ ᱠᱚ ᱰᱷᱮᱠᱟ ᱟᱨ ᱪᱮᱫ ᱚᱱᱮ ᱟᱠᱚᱣᱟᱜ ᱤᱭᱟᱹ ᱚᱱᱟ ᱜᱩᱨᱤᱡ ᱠᱚ ᱰᱷᱮᱠᱟ ᱤᱫᱤᱭᱟ, ᱴᱷᱤᱠ ᱚᱱᱮ ᱚᱱᱠᱟ ᱞᱮᱠᱟ ᱜᱮ ᱩᱱᱠᱤᱱ ᱫᱚ ᱢᱩᱨᱩᱠ ᱠᱤᱱ ᱰᱷᱮᱠᱟᱜ ᱠᱟᱱᱟ᱾ ᱰᱤᱞᱤᱥᱴᱤᱝ ᱵᱮᱴᱟᱨᱟ ᱥᱮ ᱟᱵᱚ ᱛᱟᱞᱟᱨᱮ ᱡᱟᱦᱟᱸ ᱮᱴᱠᱮᱴᱚᱬᱮ ᱥᱤᱨᱡᱟᱹᱣ ᱟᱠᱟᱱ, ᱚᱱᱟ ᱟᱵᱚ ᱛᱟᱞᱟ ᱨᱮᱜᱮ ᱢᱤᱢᱟᱝᱥᱟ ᱞᱟᱹᱠᱛᱤ ᱢᱮᱱᱟᱜᱼᱟ, ᱵᱩᱡᱽ ᱨᱮᱱᱟᱜ ᱞᱟᱹᱠᱛᱤ ᱢᱮᱱᱟᱜ ᱛᱟᱵᱚᱱᱟ᱾ ᱞᱟᱦᱟ ᱦᱩᱲᱩ ᱵᱚᱱ ᱪᱟᱥ ᱟᱠᱟᱫᱟ, ᱦᱮᱸ ᱥᱮ? ᱦᱩᱲᱩ ᱵᱚᱱ ᱪᱟᱥ ᱟᱠᱟᱫᱟ, ᱦᱩᱲᱩ ᱨᱮ ᱛᱤᱡᱩ ᱠᱚ ᱞᱟᱜᱟᱣ ᱟᱠᱟᱱᱟ᱾ ᱦᱩᱲᱩ ᱨᱮ ᱛᱤᱡᱩ ᱠᱚ ᱞᱟᱜᱟᱣ ᱟᱠᱟᱱ ᱠᱷᱟᱱ ᱟᱵᱚ ᱫᱚ ᱚᱱᱟᱨᱮ ᱵᱤᱥ ᱵᱚᱱ ᱮᱢᱟᱜᱼᱟ ᱥᱮ ᱟᱵᱚ ᱫᱚ ᱚᱱᱟ ᱦᱩᱲᱩ ᱜᱮᱵᱚᱱ ᱜᱮᱫ ᱜᱤᱰᱤ ᱠᱟᱜᱼᱟ? ᱛᱟᱦᱚᱞᱮ ᱚᱱᱟ ᱞᱟᱹᱜᱤᱫ ᱨᱟᱱ ᱵᱚᱱ ᱮᱢᱟᱜᱼᱟ, ᱡᱟᱛᱮ ᱚᱱᱟ ᱦᱩᱲᱩ ᱱᱟᱯᱟᱭᱚᱜ ᱢᱟᱱ, ᱵᱮᱥᱚᱜ ᱢᱟᱱ, ᱦᱮᱸ ᱥᱮ? ᱚᱱᱠᱟ ᱞᱮᱠᱟᱜᱮ ᱰᱤᱞᱤᱥᱴᱤᱝ, ᱟᱯᱮ ᱡᱩᱫᱤ ᱯᱮ ᱰᱤᱞᱤᱥᱴᱤᱝᱚᱜᱼᱟ, ᱛᱟᱦᱚᱞᱮ ᱟᱯᱮᱭᱟᱜ ᱜᱮ ᱠᱷᱚᱛᱤᱜᱼᱟ, ᱪᱮᱫ ᱦᱚᱸ ᱪᱤᱠᱟᱹ ᱛᱮᱱᱟᱜ ᱵᱟᱝ ᱛᱟᱦᱮᱱᱟ, ᱦᱮᱸ ᱥᱮ? ᱛᱟᱦᱚᱞᱮ ᱛᱟᱨ ᱛᱷᱮᱠᱮ ᱡᱟᱦᱟᱸ ᱟᱵᱚ ᱛᱟᱞᱟᱨᱮ ᱮᱴᱠᱮᱴᱚᱬᱮ ᱦᱩᱭᱩᱜ ᱠᱟᱱ, ᱡᱟᱦᱟᱸ ᱠᱷᱟᱹᱯᱟᱹᱨᱤ ᱛᱟᱯᱟᱢ ᱦᱩᱭᱩᱜ ᱠᱟᱱ, ᱚᱱᱟ ᱠᱚ ᱥᱚᱢᱟᱫᱷᱟᱱ ᱞᱟᱹᱠᱛᱤ ᱢᱮᱱᱟᱜᱼᱟ᱾ ᱛᱟᱦᱚᱞᱮ ᱱᱚᱰᱮ ᱫᱚ ᱟᱯᱮ ᱫᱚ ᱵᱟᱞᱮ ᱡᱳᱨ ᱡᱚᱵᱚᱥᱛᱤᱭᱮᱫ ᱯᱮᱭᱟ ᱡᱮ ᱟᱞᱮᱭᱟᱜ ᱫᱷᱚᱨᱚᱢ ᱛᱮᱜᱮ ᱦᱤᱡᱩᱜ ᱯᱮ᱾ ᱠᱟᱛᱷᱟ ᱴᱷᱮᱱᱴᱟᱜ ᱦᱚᱲ ᱫᱚ ᱮᱱᱛᱮ ᱡᱟᱦᱟᱸ ᱛᱤᱱᱟᱹᱜ ᱮᱢ ᱞᱟᱹᱭᱟᱭ ᱨᱮᱦᱚᱸ, ᱛᱮᱦᱮᱧ ᱩᱱᱤ ᱵᱟᱝ ᱜᱮ ᱯᱟᱹᱛᱭᱟᱹᱜᱼᱟ᱾ ᱮᱱᱛᱮ ᱩᱱᱤ ᱢᱩᱨᱩᱫ ᱤᱡ ᱩᱨᱩ ᱪᱮᱫ ᱞᱮᱠᱟ ᱠᱚ ᱰᱷᱮᱠᱟ ᱟᱨ ᱪᱮᱫ ᱚᱱᱮ ᱟᱠᱚᱣᱟᱜ ᱤᱭᱟᱹ ᱚᱱᱟ ᱜᱩᱨᱤᱡ ᱠᱚ ᱰᱷᱮᱠᱟ ᱤᱫᱤᱭᱟ, ᱴᱷᱤᱠ ᱚᱱᱮ ᱚᱱᱠᱟ ᱞᱮᱠᱟ ᱜᱮ ᱩᱱᱠᱤᱱ ᱫᱚ ᱢᱩᱨᱩᱠ ᱠᱤᱱ ᱰᱷᱮᱠᱟᱜ ᱠᱟᱱᱟ᱾ ᱟᱪᱪᱷᱟ, ᱟᱞᱮ ᱫᱚ ᱢᱟᱱᱮ ᱢᱩᱨᱩᱠ ᱞᱮ ᱴᱷᱮᱠᱟᱜ ᱠᱟᱱᱟ᱾ ᱪᱮᱫ ᱞᱮᱠᱟ ᱠᱟᱛᱮ ᱢᱩᱨᱩᱠ ᱞᱮ ᱴᱷᱮᱠᱟᱣᱱᱟ ᱥᱮ ᱰᱷᱮᱠᱟᱣᱱᱟ, ᱱᱚᱣᱟ ᱦᱚᱸ ᱞᱟᱹᱭ ᱜᱚᱫ ᱠᱟᱜ ᱢᱮ᱾ ᱴᱷᱤᱠ ᱜᱮᱭᱟ, ᱢᱟ ᱟᱞᱮ ᱫᱚ ᱢᱩᱨᱩᱠ ᱜᱮᱞᱮ ᱛᱟᱦᱮᱸ ᱦᱚᱪᱚᱱ, ᱟᱯᱮ ᱛᱚ ᱱᱟᱯᱟᱭ ᱦᱚᱲ ᱠᱟᱱᱟ ᱯᱮ, ᱛᱟᱦᱚᱞᱮ ᱱᱟᱯᱟᱭ ᱱᱟᱯᱟᱭ ᱠᱟᱹᱢᱤ ᱛᱟᱵᱚᱱ ᱯᱮ᱾ ᱟᱯᱮ ᱯᱮ ᱢᱚᱦᱟᱱᱚᱜ ᱠᱟᱱᱟ, ᱢᱟᱨᱟᱝᱚᱜ ᱠᱟᱱᱟ, ᱪᱮᱛᱟᱱ ᱯᱮ ᱨᱟᱠᱟᱵ ᱠᱟᱱᱟ, ᱚᱱᱟ ᱠᱷᱟᱹᱛᱤᱨ ᱞᱟᱛᱟᱨ ᱨᱮᱱ ᱦᱚᱲ ᱫᱚᱯᱮ ᱞᱮᱵᱮᱫ ᱞᱚᱴᱚᱢ ᱠᱚᱣᱟ, ᱱᱚᱣᱟ ᱛᱚ ᱴᱷᱤᱠ ᱫᱚ ᱵᱟᱝ ᱠᱟᱱᱟ᱾ ᱛᱟᱦᱚᱞᱮ ᱟᱯᱮ ᱦᱚᱸᱛᱚ ᱚᱱᱠᱟ ᱚᱡᱳᱜᱽᱜᱚ ᱯᱮ ᱛᱮᱭᱟᱨᱚᱜ ᱠᱟᱱᱟ᱾ ᱡᱳᱜᱽᱜᱚ ᱯᱮ ᱵᱮᱱᱟᱜ ᱠᱟᱱᱟ ᱴᱟᱠᱟ ᱯᱚᱭᱥᱟ ᱛᱮ, ᱧᱩᱛᱩᱢ ᱠᱚᱛᱮ, ᱠᱤᱱᱛᱩ ᱠᱟᱹᱢᱤ ᱛᱟᱯᱮ ᱫᱚ ᱵᱷᱤᱠᱟᱹᱨᱤ ᱞᱮᱠᱟ, ᱠᱚᱠᱚᱭ ᱡᱩᱜᱤ ᱞᱮᱠᱟ᱾ ᱛᱟᱦᱚᱞᱮ ᱟᱥᱚᱞ ᱨᱮ ᱢᱩᱨᱩᱠ ᱫᱚ ᱚᱠᱚᱭᱮ ᱦᱩᱭᱮᱱᱟ?